ᱜᱟᱨᱞᱥ ᱠᱚᱞᱮᱡᱽ ᱨᱮ ᱥᱟᱱᱛᱟᱞᱤ ᱵᱤᱵᱷᱟᱜᱽ ᱪᱟᱹᱞᱩ ᱟᱠᱟᱱᱟ, ᱢᱮᱱᱠᱷᱟᱱ ᱱᱚᱰᱮ ᱪᱮᱫᱟᱜ ᱵᱟᱝ ᱪᱟᱹᱞᱩᱜ ᱠᱟᱱᱟ? ᱱᱚᱰᱮᱱᱤᱡ TIC ᱪᱮᱫᱟᱜ ᱵᱟᱭ ᱢᱟᱱᱟᱣ ᱵᱟᱛᱟᱣᱮᱫᱼᱟ? ᱟᱞᱮ ᱱᱚᱜᱼᱚᱭ ᱥᱟᱱᱛᱟᱞᱤ ᱛᱮᱞᱮ ᱚᱞᱚᱜ ᱯᱟᱲᱦᱟᱣ ᱫᱟᱲᱮᱭᱟᱜ ᱠᱟᱱᱟ᱾ ᱟᱨᱦᱚᱸ ᱡᱮᱢᱚᱱ ᱟᱵᱚᱨᱮᱱ ᱯᱟᱹᱴᱷᱩᱣᱟᱹ ᱠᱚ ᱱᱚᱰᱮ ᱠᱚ ᱚᱞᱚᱜ ᱯᱟᱲᱦᱟᱣ ᱫᱟᱲᱮᱭᱟᱜ ᱢᱟ ᱟᱵᱚᱣᱟᱜ ᱥᱟᱱᱛᱟᱞᱤ ᱛᱮ, ᱚᱱᱟ ᱟᱞᱮ ᱦᱚᱸᱞᱮ ᱪᱟᱹᱭᱟ ᱟᱨ ᱟᱞᱮ ᱱᱚᱰᱮ ᱥᱚᱢᱚᱨᱛᱷᱚᱱ ᱞᱮ ᱮᱢᱟ᱾ ᱱᱚᱣᱟ ᱚᱱᱚᱥᱚᱱ ᱨᱮ ᱟᱞᱮ ᱦᱚᱸ ᱡᱟᱦᱟᱸ ᱛᱤᱱᱟᱹᱜ ᱞᱮ ᱫᱟᱲᱮᱭᱟᱜᱼᱟ ᱥᱚᱢᱚᱨᱛᱷᱚᱱ ᱞᱮ ᱮᱢᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫᱼᱟ, "ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱰᱟᱦᱟᱨ ᱛᱮᱭ ᱚᱨ ᱤᱫᱤ ᱵᱚᱱᱟ᱾" ᱢᱮᱱᱠᱷᱟᱱ ᱟᱵᱚ ᱱᱚᱣᱟ ᱜᱩᱨᱩ ᱜᱚᱢᱠᱮᱭᱟᱜ ᱠᱟᱛᱷᱟ ᱱᱤᱛ ᱫᱷᱟᱹᱵᱤᱡ ᱦᱚᱸ ᱢᱟᱱᱱᱚᱛᱟ ᱵᱟᱵᱚᱱ ᱮᱢ ᱫᱟᱲᱮᱭᱟᱜ ᱠᱟᱱᱟ᱾ ᱟᱵᱚ ᱡᱩᱫᱤ ᱱᱚᱰᱮ ᱟᱵᱚᱨᱮᱱ ᱱᱚᱰᱮᱱᱤᱡ TIC, TDB college ᱨᱮᱱ TIC ᱵᱚᱱ ᱢᱟᱱᱟᱣ ᱵᱟᱛᱟᱣ ᱛᱮᱵᱚᱱ ᱵᱟᱫᱽᱫᱷᱚ ᱦᱚᱪᱚᱭᱮᱭᱟ, ᱛᱚᱵᱮ ᱜᱮ ᱟᱵᱚ ᱱᱚᱣᱟ ᱜᱩᱨᱩ ᱜᱚᱢᱠᱮᱭᱟᱜ ᱠᱟᱛᱷᱟ ᱵᱚᱱ ᱢᱟᱱᱱᱚᱛᱟ ᱫᱟᱲᱮᱭᱟᱜᱼᱟ᱾ ᱡᱚᱦᱟᱨ᱾ ᱱᱚᱰᱮ ᱜᱮ ᱟᱞᱮ ᱱᱚᱣᱟ ᱢᱮᱱ ᱠᱟᱛᱮ ᱟᱞᱮ ᱞᱮ ᱢᱩᱪᱟᱹᱫ ᱮᱜᱼᱟ᱾ ᱡᱟᱦᱟᱸ 2930 ᱠᱟᱞᱪᱟᱨ ᱮᱱᱰ ᱮᱰᱩᱠᱮᱥᱚᱱᱟᱞ ᱨᱟᱭᱤᱴ, ᱚᱸᱰᱮᱭ ᱢᱮᱱᱫᱟ ᱡᱮ ᱠᱳᱱᱳ ᱥᱚᱝᱠᱷᱟᱞᱚᱜᱷᱩ ᱥᱚᱢᱯᱨᱚᱫᱟᱭ, ᱪᱟᱦᱮ ᱩᱱᱤ ᱡᱟᱹᱛᱤᱜᱚᱛᱚ ᱵᱷᱟᱵᱮᱭ ᱦᱩᱭ ᱫᱟᱲᱮᱭᱟᱜᱼᱟ, ᱵᱷᱟᱥᱟᱜᱚᱛᱚ ᱵᱷᱟᱵᱮᱭ ᱦᱩᱭ ᱫᱟᱲᱮᱭᱟᱜᱼᱟ, ᱚᱱᱟ ᱥᱟᱶᱛᱮ ᱫᱷᱚᱨᱢᱤᱭᱚ ᱜᱚᱛᱚ ᱵᱷᱟᱵᱮᱭ ᱦᱩᱭ ᱫᱟᱲᱮᱭᱟᱜᱼᱟ, ᱩᱱᱤ ᱫᱚ ᱟᱭᱟᱜ ᱟᱭᱳ ᱟᱲᱟᱝ ᱛᱮ ᱥᱤᱠᱷᱱᱟᱹᱛ ᱨᱮᱱᱟᱜ ᱫᱟᱣ ᱮ ᱧᱟᱢᱟ᱾ ᱚᱱᱟ ᱯᱚᱨᱮ ᱦᱚᱸ ᱱᱚᱣᱟ ᱠᱚᱫᱚ ᱯᱷᱟᱱᱰᱟᱢᱮᱱᱴᱟᱞ ᱨᱟᱭᱤᱴᱥ, ᱢᱟᱱᱮ ᱱᱚᱣᱟ ᱫᱚ ᱧᱟᱢ ᱞᱟᱹᱠᱛᱤ ᱠᱟᱱ ᱛᱟᱭᱟ᱾ ᱚᱱᱟ ᱯᱚᱨ ᱡᱩᱫᱤ ᱟᱵᱚ ᱵᱚᱱ ᱧᱮᱞᱟ, ᱮᱰᱩᱠᱮᱥᱚᱱ ᱨᱟᱭᱤᱴ ᱮᱠᱴ 2002, ᱮᱢᱮᱱᱰᱢᱮᱱᱴ ᱠᱟᱛᱮ 2009 ᱦᱩᱭ ᱠᱟᱱᱟ, ᱚᱸᱰᱮ ᱦᱚᱸ ᱯᱟᱨᱢᱟᱱᱮᱱᱴ ᱡᱟᱦᱟᱸᱭ ᱜᱤᱫᱽᱨᱟᱹ, ᱡᱟᱦᱟᱸᱭ 6 ᱠᱷᱚᱱᱟᱜ 14 ᱵᱚᱪᱷᱚᱨ ᱠᱚ ᱵᱤᱞᱚᱝ ᱫᱟ, ᱱᱩᱠᱩ ᱵᱟᱫᱽᱫᱷᱚᱛᱟᱢᱩᱞᱚᱠ ᱥᱤᱠᱠᱷᱟ ᱮᱢᱟ ᱠᱚ ᱦᱩᱭᱩᱜᱼᱟ᱾ ᱟᱨᱴᱤᱠᱮᱞ 21A ᱨᱮᱦᱚᱸ ᱱᱚᱣᱟ ᱠᱟᱛᱷᱟᱭ ᱞᱟᱹᱭ ᱮᱫᱟ᱾ ᱛᱟᱦᱚᱞᱮ ᱡᱟᱦᱟᱸᱭ ᱠᱟᱹᱴᱤᱡ ᱜᱤᱫᱽᱨᱟᱹ ᱟᱭᱳ ᱟᱲᱟᱝ ᱛᱮ ᱨᱚᱲ ᱠᱚ ᱪᱮᱫ ᱫᱟ, ᱱᱩᱠᱩ ᱫᱚ ᱟᱭᱳ ᱟᱲᱟᱝ ᱛᱮ ᱯᱷᱟᱥᱴ ᱚᱯᱷ ᱯᱨᱟᱭᱳᱨᱤᱴᱤ ᱮᱰᱩᱠᱮᱥᱚᱱ ᱨᱮ ᱫᱟᱣ ᱮᱢᱟ ᱠᱚ ᱦᱩᱭᱩᱜᱼᱟ᱾ ᱚᱱᱟ ᱯᱚᱨᱮ ᱦᱚᱸ ᱟᱨᱴᱤᱠᱮᱞ 320 ᱠᱚᱭ ᱞᱟᱹᱭ ᱫᱟᱭ ᱡᱮ ᱡᱮ ᱠᱳᱱᱳ ᱠᱚᱞᱮᱡᱽ, ᱵᱤᱥᱥᱚᱵᱤᱫᱽᱫᱟᱞᱚᱭ, ᱪᱟᱦᱮ ᱥᱠᱩᱞ ᱦᱚᱭ ᱦᱚᱪᱚ ᱯᱨᱟᱛᱷᱚᱢᱤᱠ ᱥᱛᱚᱨ ᱠᱷᱚᱱᱟᱜ, ᱚᱱᱟᱨᱮ ᱩᱱᱠᱩ ᱟᱠᱚᱣᱟᱜ ᱟᱭᱳ ᱟᱲᱟᱝ ᱛᱮ ᱥᱤᱠᱷᱱᱟᱹᱛ ᱠᱚ ᱥᱮᱪᱮᱫ ᱨᱮᱠᱚ ᱫᱟᱣ ᱠᱚ ᱧᱟᱢ ᱢᱟ᱾ ᱢᱮᱱᱠᱷᱟᱱ ᱛᱮᱦᱮᱧ 2003 ᱥᱟᱞ ᱨᱮ ᱟᱵᱚᱣᱟᱜ ᱡᱟᱦᱟᱸ ᱟᱭᱳ ᱟᱲᱟᱝ ᱥᱟᱶᱛᱟᱞᱤ, ᱚᱱᱟ ᱥᱚᱝᱵᱤᱫᱷᱟᱱ ᱥᱤᱠᱨᱤᱛᱚ ᱛᱟᱭᱚᱢ ᱦᱚᱸ ᱟᱭᱢᱟ ᱴᱚᱴᱷᱟ ᱠᱚᱨᱮ ᱦᱚᱭᱛᱚ ᱠᱚᱞᱮᱡᱽ ᱨᱮ ᱥᱟᱶᱛᱟᱞᱤ ᱵᱤᱵᱷᱟᱜᱽ ᱪᱟᱹᱞᱩ ᱟᱠᱟᱱᱟ, ᱱᱚᱰᱮ ᱦᱚᱸ ᱣᱟᱠ ᱤᱱ ᱤᱱᱴᱟᱨᱵᱷᱤᱭᱩ ᱦᱩᱭ ᱛᱟᱭᱚᱢ GB meeting ᱦᱩᱭ ᱛᱟᱭᱚᱢ, ᱟᱠᱚ ᱜᱟᱞᱚᱪ ᱛᱟᱭᱚᱢ ᱦᱚᱸ ᱱᱤᱛ ᱫᱷᱟᱹᱵᱤᱡ ᱛᱮ ᱪᱮᱫᱟᱜ ᱴᱤᱰᱤᱯᱤ ᱠᱚᱞᱮᱡᱽ ᱱᱤᱛᱚᱜ ᱦᱚᱸ ᱥᱟᱶᱛᱟᱞᱤ ᱵᱤᱵᱷᱟᱜᱽ ᱵᱟᱭ ᱪᱟᱹᱞᱩᱭᱮᱫᱟᱭ 2017 ᱥᱟᱞ ᱠᱷᱚᱱ, ᱚᱱᱟ ᱞᱟᱹᱭᱛᱮ ᱱᱚᱰᱮ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱟᱨ ᱥᱟᱱᱟᱢ ᱡᱟᱦᱟᱸ ᱛᱤᱱᱟᱹᱜ ᱥᱚᱝᱜᱚᱴᱷᱚᱱ ᱩᱱᱠᱩ ᱯᱟᱦᱴᱟ ᱠᱷᱚᱱ ᱫᱷᱤᱠᱠᱟᱹᱨ ᱵᱟᱰᱟᱭ ᱦᱚᱪᱚ ᱦᱩᱭᱩᱜ ᱠᱟᱱᱟ᱾ ᱟᱨ ᱦᱟᱯᱮᱱ ᱫᱤᱱ ᱨᱮ ᱤᱢᱤᱰᱤᱭᱮᱴ ᱮ ᱪᱟᱹᱞᱩᱭ ᱢᱟ, ᱚᱱᱟ ᱞᱟᱹᱭᱛᱮ ᱫᱟᱹᱵᱤ ᱞᱟᱹᱭ ᱦᱩᱭᱩᱜ ᱠᱟᱱᱟ᱾ ᱱᱚᱣᱟ ᱠᱚᱫᱚ ᱥᱟᱝᱵᱤᱫᱷᱟᱱᱤᱠ ᱠᱟᱛᱷᱟ ᱠᱟᱱᱟ, ᱱᱚᱣᱟ ᱠᱚᱫᱚ ᱚᱠᱚᱭ ᱦᱚᱸ ᱠᱚᱭ ᱛᱮ ᱟᱨ ᱫᱟᱭᱟ ᱛᱮᱫᱚ ᱵᱟᱠᱚ ᱮᱢ ᱠᱟᱜ ᱵᱚᱱᱟ᱾ ᱱᱚᱣᱟ ᱞᱟᱹᱭ ᱛᱮᱜᱮ ᱡᱮ ᱠᱳᱱᱳ ᱵᱷᱟᱵᱮ, ᱡᱮ ᱠᱳᱱᱳ ᱢᱩᱞᱞᱮ, ᱛᱟᱛᱮ ᱢᱟᱭᱟᱝ ᱡᱚᱨᱚᱜ ᱠᱟᱱ ᱡᱚᱨᱚᱜᱼᱟ, ᱦᱩᱞ ᱨᱮ ᱡᱮᱢᱚᱱ ᱦᱩᱭ ᱞᱮᱱᱟ, ᱡᱟᱹᱛᱤᱭᱟᱹᱨᱤ ᱵᱟᱧᱪᱟᱣ ᱞᱟᱹᱜᱤᱫ, ᱩᱯᱨᱩᱢ ᱵᱟᱧᱪᱟᱣ ᱞᱟᱹᱜᱤᱫ, ᱫᱤᱥᱚᱢ ᱵᱟᱧᱪᱟᱣ ᱞᱟᱹᱜᱤᱫ, ᱵᱷᱟᱥᱟ ᱵᱟᱧᱪᱟᱣ ᱞᱟᱹᱜᱤᱫ, ᱦᱟᱥᱟ ᱵᱟᱧᱪᱟᱣ ᱞᱟᱹᱜᱤᱫ, ᱟᱨᱦᱚᱸ ᱫᱚᱥᱟᱨ ᱛᱮ ᱦᱩᱞ ᱦᱩᱭᱩᱜᱼᱟ, ᱚᱱᱟ ᱫᱚ ᱟᱭᱳ ᱟᱲᱟᱝ ᱵᱟᱧᱪᱟᱣ ᱞᱟᱹᱜᱤᱫ᱾ ᱟᱨ ᱚᱱᱟ ᱦᱩᱞ ᱫᱚ ᱱᱚᱣᱟ ᱴᱤᱰᱤᱯᱤ ᱠᱚᱞᱮᱡᱽ ᱨᱮᱱᱟᱜ ᱱᱚᱰᱮ ᱠᱷᱚᱱ ᱜᱮ ᱮᱦᱚᱵᱚᱜᱼᱟ, ᱯᱚᱥᱪᱤᱢ ᱵᱚᱨᱫᱷᱚᱢᱟᱱ ᱠᱷᱚᱱ ᱮᱦᱚᱵᱚᱜᱼᱟ᱾ ᱠᱟᱱᱟ ᱡᱮ ᱡᱟᱦᱟᱸ ᱟᱵᱚ ᱥᱟᱝᱵᱤᱫᱷᱟᱱᱤᱠ ᱚᱫᱷᱤᱠᱟᱨ ᱵᱚᱱ ᱧᱟᱢ ᱟᱠᱟᱫᱟ, ᱚᱱᱟ ᱚᱫᱷᱤᱠᱟᱨ ᱧᱟᱢ ᱥᱚᱛᱛᱮ ᱦᱚᱸ ᱥᱤᱠᱠᱷᱟ ᱨᱮᱱᱟᱜ ᱫᱟᱹᱵᱤ ᱛᱮ ᱟᱵᱚ ᱱᱤᱛᱚᱜ ᱱᱚᱰᱮ ᱚᱱᱚᱥᱚᱱ ᱢᱚᱧᱪᱚ ᱨᱮ ᱫᱩᱲᱩᱵ ᱦᱩᱭᱩᱜ ᱠᱟᱱ ᱛᱟᱵᱚᱱᱟ᱾ ᱛᱟᱦᱞᱮ ᱱᱤᱭᱟᱹ ᱠᱷᱚᱱ ᱞᱟᱡᱟᱣ ᱠᱟᱛᱷᱟ ᱟᱨ ᱪᱮᱫ ᱦᱚᱸ ᱵᱟᱝ ᱦᱩᱭ ᱫᱟᱲᱮᱭᱟᱜᱼᱟ᱾ ᱥᱤᱠᱷᱱᱟᱹᱛ ᱡᱟᱦᱟᱸ ᱟᱵᱚᱣᱟᱜ ᱵᱮᱥᱤᱠ ᱫᱚᱨᱠᱟᱨ, ᱤᱧ ᱡᱚᱢ ᱵᱟᱢ ᱤᱢᱟᱹᱧᱟ, ᱤᱧᱤᱧ ᱪᱟᱹᱞᱩᱜᱼᱟ, ᱠᱤᱱᱛᱩ ᱥᱤᱠᱠᱷᱟ ᱫᱚ ᱫᱚᱨᱠᱟᱨ, ᱥᱤᱠᱠᱷᱟ ᱜᱮ ᱟᱵᱚ ᱦᱚᱲᱮ ᱞᱟᱦᱟ ᱤᱫᱤ ᱵᱚᱱᱟ᱾ ᱛᱟᱦᱞᱮ ᱠᱳᱛᱷᱟᱣ ᱱᱟ ᱠᱳᱛᱷᱟᱣ ᱥᱤᱠᱠᱷᱟᱨ ᱚᱵᱷᱟᱵ ᱛᱮ ᱟᱵᱚ ᱦᱚᱲ ᱠᱚ, ᱢᱟᱱᱮ, ᱡᱟᱦᱟᱸᱭ ᱠᱚ ᱟᱵᱚ ᱠᱚ ᱟᱴᱠᱟᱣᱮᱫ ᱵᱚᱱᱟ, ᱥᱤᱠᱠᱷᱟ ᱵᱟᱵᱚᱱ ᱧᱟᱢ ᱢᱟ, ᱩᱱᱠᱩ ᱠᱚ ᱪᱟᱹᱭ ᱠᱟᱱᱟ ᱟᱵᱚ ᱵᱚᱱ ᱛᱟᱭᱚᱢᱚᱜ ᱢᱟ᱾ ᱛᱟᱭᱚᱢ ᱢᱟᱱᱮ ᱜᱮ ᱚᱛ ᱞᱟᱛᱟᱨ ᱨᱮᱠᱚ ᱠᱷᱟᱹᱲ ᱠᱟᱵᱚᱱᱟ᱾ ᱛᱚ ᱡᱟᱦᱟᱸ ᱟᱵᱚᱣᱟᱜ ᱢᱟᱭᱟᱢ ᱨᱮ ᱥᱤᱫᱷᱩ ᱠᱟᱹᱱᱦᱩᱣᱟᱜ ᱢᱟᱭᱟᱢ ᱡᱟᱦᱟᱸ ᱟᱵᱚᱣᱟᱜ ᱦᱚᱲᱢᱚ ᱨᱮ ᱢᱮᱱᱟᱜ ᱛᱟᱵᱚᱱᱟ, ᱩᱱᱠᱤᱱ ᱡᱟᱦᱟᱸ ᱦᱩᱞ ᱠᱤᱱ ᱡᱟᱹᱨᱤ ᱞᱮᱫᱟ, ᱚᱱᱟ ᱦᱩᱞ ᱡᱟᱹᱨᱤ ᱠᱟᱛᱮ ᱟᱵᱚᱣᱟᱜ ᱥᱤᱠᱷᱱᱟᱹᱛ ᱨᱮᱱᱟᱜ ᱡᱟᱦᱟᱸ ᱚᱫᱷᱤᱠᱟᱨ, ᱚᱱᱟ ᱵᱚᱱ ᱦᱟᱛᱟᱣ ᱠᱮᱭᱟ᱾ ᱱᱤᱭᱟᱹ ᱜᱮ ᱟᱞᱮᱭᱟᱜ ᱢᱩᱞ ᱞᱚᱠᱠᱷᱚ, ᱟᱨ ᱱᱤᱭᱟᱹ ᱞᱚᱠᱠᱷᱚ ᱨᱮ ᱟᱞᱮ ᱚᱱᱚᱲ ᱞᱮ ᱢᱮᱱᱟᱜ ᱞᱮᱭᱟ ᱟᱨ ᱞᱮ ᱛᱟᱦᱮᱱᱟ᱾ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱟᱵᱚᱣᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱟᱵᱚᱣᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ᱾ ᱡᱤᱛᱠᱟᱹᱨ, ᱡᱤᱛᱠᱟᱹᱨ, ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ, ᱡᱤᱛᱠᱟᱹᱨ, ᱡᱤᱛᱠᱟᱹᱨ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱟᱵᱚᱣᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱤᱨ ᱵᱟᱱᱴᱟ ᱥᱤᱫᱷᱩ ᱠᱟᱹᱱᱦᱩ ᱡᱤᱛᱠᱟᱹᱨ, ᱡᱤᱛᱠᱟᱹᱨ, ᱡᱤᱛᱠᱟᱹᱨ᱾